ᱤᱯᱤᱞ ᱵᱟᱨᱟᱵᱟᱹᱨᱤ ᱵᱚᱭᱦᱟ ᱢᱤᱥᱤ ᱠᱚ, ᱪᱟᱸᱫᱚ ᱵᱟᱨᱟᱵᱟᱹᱨᱤ ᱟᱭᱳ ᱵᱟᱵᱟ ᱠᱚ, ᱥᱟᱶᱛᱮ ᱫᱤᱥᱚᱢ ᱯᱮᱲᱟ ᱠᱚ, ᱤᱧ ᱯᱟᱦᱴᱟ ᱠᱷᱚᱱ ᱡᱚᱛᱚ ᱠᱚᱜᱮ ᱞᱟᱥᱟᱬᱦᱮᱫ ᱜᱚᱰ ᱡᱚᱦᱟᱨ᱾ ᱛᱮᱦᱮᱧ ᱫᱚ ᱢᱤᱫᱴᱟᱹᱜ ᱠᱟᱹᱦᱱᱤ ᱵᱚᱱ ᱟᱸᱡᱚᱢᱟ᱾ ᱢᱤᱫᱴᱟᱹᱜ ᱠᱟᱹᱦᱱᱤ ᱟᱹᱜᱩ ᱠᱟᱛᱮᱧ ᱦᱮᱡ ᱥᱮᱴᱮᱨ ᱟᱠᱟᱱᱟ᱾ ᱢᱤᱫᱴᱟᱹᱜ ᱟᱹᱛᱩ ᱨᱮ ᱨᱮᱯᱚ ᱟᱨ ᱜᱟᱹᱥᱤ ᱧᱩᱛᱩᱢᱟᱱ ᱠᱤᱱ ᱛᱟᱦᱮᱸ ᱠᱟᱱᱟ᱾ ᱦᱩᱰᱤᱧ ᱦᱩᱰᱤᱧ ᱠᱷᱚᱱ ᱟᱹᱰᱤ ᱠᱤᱱ ᱜᱟᱛᱮᱜᱼᱟ᱾ ᱚᱱᱠᱟᱜᱮ ᱦᱟᱨᱟ ᱡᱩᱣᱟᱹᱱ ᱮᱱᱟ ᱠᱤᱱ᱾ ᱛᱟᱭᱚᱢ ᱫᱚ ᱚᱱᱠᱟᱜᱮ ᱦᱟᱨᱟ ᱡᱩᱣᱟᱹᱱ ᱠᱟᱛᱮ ᱵᱟᱯᱞᱟ ᱵᱟᱲᱟᱭᱮᱱᱟ ᱠᱤᱱ᱾ ᱵᱟᱯᱞᱟ ᱵᱟᱲᱟ ᱠᱟᱛᱮ ᱜᱤᱫᱽᱨᱟᱹ ᱠᱚ ᱛᱟᱹᱠᱤᱱ ᱠᱚ ᱦᱩᱭᱮᱱ ᱛᱮᱠᱚ ᱦᱟᱨᱟ ᱡᱩᱣᱟᱹᱱ ᱮᱱᱟ ᱩᱱᱠᱩ ᱦᱚᱸ᱾ ᱢᱤᱫ ᱫᱤᱱ ᱫᱚ ᱚᱱᱟ, ᱦᱳᱭ, ᱜᱩᱯᱤ ᱠᱤᱱ ᱪᱟᱞᱟᱜᱼᱟ᱾ ᱦᱳᱭ, ᱨᱮᱯᱚ ᱛᱟᱠᱚ ᱨᱮᱱ ᱦᱚᱸ ᱠᱟᱰᱟ ᱠᱚ ᱛᱟᱦᱮᱸ ᱠᱟᱱᱟ, ᱟᱨ ᱤᱭᱟᱹ ᱛᱟᱠᱚ ᱨᱮᱱ ᱦᱚᱸ, ᱜᱟᱹᱥᱤ ᱛᱟᱠᱚ ᱨᱮᱱ ᱦᱚᱸ᱾ ᱟᱫᱚ ᱢᱤᱫ ᱫᱤᱱ ᱫᱚ ᱠᱟᱰᱟ ᱜᱩᱯᱤ ᱠᱤᱱ, ᱦᱳᱭ, ᱫᱤᱱ ᱜᱮ ᱱᱟᱦᱟᱜ ᱠᱟᱰᱟ ᱜᱩᱯᱤ ᱠᱤᱱ ᱪᱟᱞᱟᱜᱼᱟ᱾ ᱮᱱᱠᱷᱟᱱ ᱫᱚ ᱡᱩᱵᱷᱤ ᱵᱟᱹᱭᱦᱟᱹᱲ ᱥᱮᱫ ᱠᱤᱱ ᱤᱫᱤ ᱠᱚᱣᱟ, ᱟᱹᱛᱤᱧ ᱵᱟᱲᱟ ᱠᱚᱣᱟ ᱠᱤᱱ, ᱟᱨ ᱛᱟᱭᱚᱢ ᱫᱚ ᱩᱢ ᱵᱟᱲᱟ ᱠᱟᱛᱮᱱ ᱟᱨᱦᱚᱸ ᱚᱲᱟᱜ ᱠᱚᱠᱤᱱ ᱟᱹᱜᱩ ᱠᱚᱣᱟ᱾ ᱛᱟᱭᱚᱢ ᱫᱚ ᱢᱤᱫ ᱫᱤᱱ ᱫᱚ ᱚᱱᱠᱟ ᱜᱮ ᱜᱩᱯᱤ ᱠᱤᱱ ᱤᱫᱤ ᱠᱮᱫ ᱠᱤᱱᱟ᱾ ᱮᱱᱠᱷᱟᱱ ᱨᱮᱯᱚ ᱛᱟᱠᱚᱭᱤᱡ ᱠᱟᱰᱟ ᱟᱨ ᱜᱟᱹᱥᱤ ᱛᱟᱠᱚᱭᱤᱡ ᱠᱟᱰᱟ ᱚᱱᱠᱟ ᱜᱮᱠᱤᱱ ᱠᱷᱤᱞᱰᱩ ᱠᱟᱱᱟ᱾ ᱠᱷᱤᱞᱰᱩ ᱠᱷᱤᱞᱰᱩ ᱛᱟᱦᱮᱸ ᱢᱤᱫ ᱫᱤᱱ ᱫᱚᱠᱤᱱ ᱠᱷᱤᱞᱰᱩ ᱠᱷᱤᱞᱰᱩ ᱛᱮᱠᱤᱱ ᱥᱟᱹᱨᱤ ᱠᱮᱜᱼᱟ, ᱨᱚᱯᱚᱜ ᱮᱱᱟ ᱠᱤᱱ᱾ ᱮᱱᱠᱷᱟᱱ ᱨᱚᱯᱚᱜ ᱮᱱ ᱠᱷᱟᱱ ᱠᱤᱱ, ᱨᱮᱯᱚ ᱛᱟᱠᱚᱭᱤᱡ ᱠᱟᱰᱟ ᱫᱚ ᱜᱟᱹᱥᱤᱡ ᱠᱟᱰᱟ ᱴᱷᱮᱱ ᱠᱷᱚᱱᱮ ᱨᱚᱜ ᱜᱚᱡ ᱦᱚᱪᱚᱭᱮᱱᱟ᱾ ᱨᱚᱜ ᱜᱚᱡ ᱦᱚᱪᱚᱭᱮᱱ ᱠᱷᱟᱱ ᱛᱟᱭᱚᱢ ᱢᱟ ᱧᱮᱞ ᱠᱮᱫᱮ ᱠᱷᱟᱱ ᱢᱟ ᱨᱮᱯᱚ ᱢᱟᱭ ᱟᱹᱲᱤᱥᱮᱱᱟ, ᱨᱚᱜ ᱜᱚᱡ ᱩᱛᱟᱹᱨ ᱠᱮᱫᱮ ᱫᱚᱭ᱾ ᱛᱟᱭᱚᱢ ᱚᱱᱠᱟᱜᱮ ᱛᱟᱭᱚᱢ ᱫᱚ ᱦᱮᱡ ᱵᱟᱲᱟᱭᱮᱱᱟ ᱠᱤᱱ, ᱠᱟᱰᱟ ᱠᱤᱱ ᱟᱹᱜᱩ ᱠᱮᱫ ᱠᱚᱛᱮ ᱚᱲᱟᱜ ᱠᱤᱱ ᱦᱮᱡ ᱨᱩᱣᱟᱹᱲᱮᱱᱟ᱾ ᱛᱟᱭᱚᱢ ᱫᱚ ᱨᱮᱯᱚ ᱫᱚ ᱢᱤᱫ ᱫᱤᱱ ᱫᱚ ᱦᱚᱲᱮ ᱡᱟᱣᱨᱟ ᱠᱮᱫ ᱠᱚᱛᱮ ᱛᱟᱭᱚᱢ ᱚᱱᱟ ᱦᱳᱭ ᱱᱟᱦᱟᱜ, ᱛᱟᱭᱚᱢ ᱫᱚ ᱦᱚᱨ ᱡᱟᱣᱨᱟ ᱠᱮᱫ ᱠᱚᱣᱟ, ᱛᱟᱭᱚᱢ ᱫᱚ ᱡᱟᱣᱨᱟᱭᱮᱱᱟ ᱠᱚ, ᱛᱟᱭᱚᱢ ᱫᱚ ᱜᱟᱹᱥᱤ ᱠᱚ ᱢᱮᱛᱟᱭ ᱠᱟᱱᱟ, ᱮ ᱵᱟᱹᱵᱩ, ᱟᱢ ᱢᱟ ᱟᱢᱤᱡ ᱠᱟᱰᱟ ᱨᱮᱯᱚ ᱛᱚᱠᱚᱡ ᱮ ᱨᱚᱜ ᱜᱚᱡ ᱦᱚᱪᱚᱭᱮᱱ ᱫᱚ, ᱮᱱᱠᱷᱟᱱ ᱠᱟᱰᱟ ᱠᱤᱨᱤᱧ ᱨᱩᱣᱟᱹᱲᱟᱭ ᱢᱮ᱾ ᱟᱹᱛᱩ ᱦᱚᱲ ᱠᱚ ᱱᱟᱦᱟᱜ ᱠᱚ ᱢᱮᱱᱮᱜᱼᱟ᱾ ᱮᱱᱠᱷᱟᱱ ᱦᱳᱭ ᱛᱚᱵᱮ ᱤᱭᱟᱹ ᱦᱚᱸ ᱨᱮᱵᱮᱱ ᱮᱱᱟ, ᱜᱟᱹᱥᱤ ᱦᱚᱸ᱾ ᱢᱮᱱᱮᱫᱼᱟ, ᱦᱟᱛᱟᱣᱟᱹᱧ ᱛᱚᱵᱮ, ᱢᱮᱱᱮᱫᱼᱟ, ᱪᱤᱠᱟᱹᱭᱟᱢ, ᱨᱚᱜ ᱜᱚᱡ ᱩᱛᱟᱹᱨ ᱟᱠᱟᱫᱮᱭᱟ᱾ ᱮᱱᱠᱷᱟᱱ ᱚᱱᱠᱟᱛᱮ ᱤᱭᱟᱹ ᱠᱚ ᱢᱮᱛᱟᱭ ᱠᱟᱱᱟ, ᱨᱮᱯᱚ ᱠᱚ ᱢᱮᱛᱟᱭ ᱠᱟᱱᱟ, ᱤᱭᱟᱹ, ᱢᱟ ᱛᱚᱵᱮ ᱵᱟᱹᱵᱩ, ᱜᱟᱹᱥᱤ ᱢᱟᱭ ᱨᱮᱵᱮᱱ ᱠᱟᱱ ᱜᱮᱭᱟ, ᱢᱟ ᱛᱚᱵᱮ ᱠᱟᱰᱟᱭ ᱠᱤᱨᱤᱧ ᱨᱩᱣᱟᱹᱲᱟᱢᱟ᱾ ᱮᱱᱠᱷᱟᱱ ᱜᱟᱹᱥᱤ ᱢᱮᱱ ᱠᱮᱜᱼᱟᱭ, ᱦᱳᱭ, ᱤᱧ ᱫᱚ ᱠᱟᱰᱟ ᱫᱚ ᱵᱟᱹᱧ ᱦᱟᱛᱟᱣᱮᱭᱟ, ᱚᱱᱠᱟᱭᱮᱜᱼᱟᱭ᱾ ᱦᱳᱭ, ᱤᱭᱟᱹ, ᱠᱤᱨᱤᱧ ᱫᱚ ᱵᱟᱹᱧ ᱠᱤᱨᱤᱧ ᱨᱩᱣᱟᱹᱲ ᱦᱚᱪᱚᱭᱮᱭᱟ ᱠᱟᱰᱟ ᱫᱚ, ᱚᱱᱠᱟᱭᱟ᱾ ᱤᱧ ᱫᱚ ᱡᱟᱦᱟᱸᱭ ᱨᱚᱨᱚᱜ ᱟᱭ, ᱩᱱᱤᱜᱤᱧ ᱦᱟᱛᱟᱣᱮᱭᱟ᱾ ᱮᱱᱠᱷᱟᱱ ᱜᱟᱹᱥᱤ ᱢᱟ ᱵᱟᱭ ᱨᱮᱵᱮᱱ ᱠᱟᱱᱟ᱾ ᱢᱮᱱᱮᱫᱼᱟᱭ, ᱵᱟᱝᱟ, ᱢᱮᱱᱮᱫᱼᱟᱭ, ᱵᱟᱹᱧ ᱮᱢᱚᱜᱼᱟ, ᱢᱮᱱᱮᱫᱼᱟᱭ ᱩᱱᱤ ᱫᱚ᱾ ᱟᱫᱚ ᱵᱟᱝᱟ, ᱢᱮᱱᱮᱫᱼᱟᱭ, ᱤᱧ ᱫᱚ ᱩᱱᱤ ᱜᱮᱧ᱾ ᱮᱱᱠᱷᱟᱱ ᱟᱹᱛᱩ ᱦᱚᱲ ᱠᱚ ᱟᱹᱰᱤ ᱠᱚ ᱵᱩᱡᱷᱟᱹᱣ ᱵᱟᱲᱟ ᱠᱮᱫᱮᱭᱟ᱾ ᱨᱮᱯᱚ ᱠᱮ ᱢᱮᱛᱟᱭ ᱠᱟᱱᱟ ᱠᱚ, ᱤᱭᱟᱹ, ᱩᱱᱤ ᱠᱟᱰᱟ ᱢᱟ ᱮᱢᱚᱜ ᱵᱟᱭ ᱨᱮᱵᱮᱱ ᱠᱟᱱ ᱫᱚ, ᱛᱚᱵᱮ ᱠᱤᱨᱤᱧ ᱜᱮᱠᱤᱱ ᱡᱚᱢᱟ᱾ ᱟᱨ ᱨᱮᱯᱚᱭ ᱢᱮᱱᱟ, ᱵᱟᱝ ᱜᱮ, ᱤᱧ ᱫᱚ ᱩᱱᱤ ᱜᱤᱧ ᱦᱟᱛᱟᱣᱮᱭᱟ, ᱚᱱᱠᱟ᱾ ᱮᱱᱠᱷᱟᱱ ᱵᱩᱡᱷᱟᱹᱣ ᱵᱩᱡᱷᱟᱹᱣ ᱛᱮᱠᱚ ᱵᱩᱡᱷᱟᱹᱣ ᱵᱟᱜᱟᱣᱮᱱᱟ᱾ ᱛᱟᱭᱚᱢ ᱫᱚ ᱞᱟᱥᱴ ᱨᱮᱫᱚ ᱤᱭᱟᱹ ᱠᱚ ᱢᱮᱛᱟᱭ ᱠᱟᱱᱟ, ᱜᱟᱹᱥᱤ ᱠᱚ ᱢᱮᱛᱟᱭ ᱠᱟᱱᱟ, ᱛᱚᱵᱮ ᱩᱱᱤ ᱠᱟᱰᱟ ᱜᱮᱛᱟᱢ ᱮᱢᱟᱭ ᱢᱮ᱾ ᱮᱱᱠᱷᱟᱱ ᱜᱟᱹᱥᱤ ᱪᱤᱠᱟᱹᱭᱟ? ᱮᱢᱚᱜ ᱢᱟ ᱦᱩᱭᱟᱭᱟ, ᱪᱤᱠᱟᱹᱛᱮ ᱜᱚᱡ ᱟᱠᱟᱫ ᱫᱚ ᱟᱡᱤᱡ ᱠᱟᱰᱟ ᱱᱟᱦᱟᱜ? ᱮᱱᱠᱷᱟᱱ ᱮᱢ ᱢᱟ ᱦᱩᱭᱟᱫ ᱫᱮ ᱜᱮ᱾ ᱮᱱᱠᱷᱟᱱ ᱛᱟᱭᱚᱢ ᱫᱚ ᱮᱢᱟᱫ ᱫᱮᱭᱟᱭ᱾ ᱛᱟᱭᱚᱢ ᱮᱢᱟᱫ ᱫᱮ ᱠᱷᱟᱱ ᱫᱚ, ᱛᱟᱭᱚᱢ ᱫᱚ ᱤᱱᱟᱹ ᱯᱚᱨᱮ ᱱᱟᱦᱟᱜ ᱜᱤᱫᱽᱨᱟᱹ ᱦᱚᱯᱚᱱ ᱠᱚᱢᱟ ᱛᱟᱹᱠᱤᱱ ᱠᱚ ᱦᱟᱨᱟ ᱡᱩᱣᱟᱹᱱ ᱟᱠᱟᱱ ᱜᱮᱫᱚ ᱱᱟᱦᱟᱜ, ᱦᱮᱸ ᱪᱮ᱾ ᱨᱮᱯᱚ ᱫᱚ ᱢᱤᱫ ᱮᱠᱞᱟ ᱠᱚᱲᱟ ᱠᱟᱱᱟᱭ ᱱᱟᱦᱟᱜ, ᱜᱤᱫᱽᱨᱟᱹ ᱛᱟᱭ᱾ ᱟᱫᱚ ᱤᱱᱟᱹ ᱥᱩᱨ ᱫᱷᱟᱨᱟ ᱟᱹᱛᱩ ᱠᱷᱚᱱ ᱜᱮ ᱱᱟᱦᱟᱜ ᱡᱟᱠ ᱡᱮᱢᱚᱱ ᱛᱮᱠᱚ ᱵᱟᱯᱞᱟ ᱟᱹᱜᱩ ᱠᱮᱫᱮᱭᱟ, ᱥᱟᱸᱜᱮ ᱵᱟᱹᱨᱭᱟᱹᱛ ᱛᱮ ᱱᱟᱦᱟᱜ ᱠᱤᱢᱤᱱ ᱠᱚ ᱟᱹᱜᱩ ᱠᱮᱫᱮᱭᱟ᱾ ᱠᱤᱢᱤᱱ ᱠᱚ ᱟᱹᱜᱩ ᱠᱮᱫᱮ ᱠᱷᱟᱱ, ᱩᱱᱤ ᱢᱟ ᱠᱤᱥᱟᱹᱬ ᱦᱚᱯᱚᱱ ᱮᱨᱟ ᱠᱟᱱ ᱫᱚ ᱱᱟᱦᱟᱜ ᱮ, ᱟᱹᱰᱤ ᱰᱷᱮᱨ ᱥᱟᱢᱟᱱ ᱠᱚᱠᱚ ᱮᱢ ᱟᱠᱟᱫ ᱫᱮᱭᱟ᱾ ᱦᱮᱱᱛᱮᱱ ᱡᱟᱦᱟᱱᱟᱜ ᱜᱮ ᱱᱟᱦᱟᱜ ᱟᱵᱚ ᱮᱢ ᱨᱮᱭᱟᱜ ᱢᱮᱱᱟᱜᱼᱟ, ᱡᱮᱛᱮᱭᱟᱜ ᱠᱚ ᱮᱢᱟᱫ ᱫᱮᱭᱟ᱾ ᱮᱱᱠᱷᱟᱱ ᱫᱚ ᱛᱟᱭᱚᱢ ᱤᱭᱟᱹ, ᱦᱳᱭ, ᱨᱮᱯᱚ ᱫᱚ ᱠᱷᱟᱱ ᱢᱤᱫ ᱦᱟᱴ ᱜᱟᱱ, ᱦᱳᱭ, ᱵᱟᱯᱞᱟ ᱟᱹᱜᱩ ᱠᱮᱫᱮ ᱠᱚ, ᱢᱤᱫ ᱦᱟᱴ ᱜᱟᱱ ᱦᱩᱭᱮᱱᱟ᱾ ᱛᱟᱨᱯᱚᱨᱮ ᱚᱱᱟ ᱪᱮᱫ ᱠᱚ ᱢᱮᱱᱟ, ᱢᱤᱫ ᱫᱤᱱ ᱫᱚ ᱦᱩᱲᱩ ᱠᱚᱠᱚ ᱦᱮᱰᱮᱡ ᱟᱠᱟᱜᱼᱟ ᱨᱮᱯᱚ ᱛᱟᱠᱚ ᱫᱚ, ᱢᱟᱱᱮ ᱠᱤᱢᱤᱱ ᱫᱚ ᱱᱟᱦᱟᱜ ᱛᱟᱭᱚᱢ ᱫᱚ ᱦᱩᱲᱩ ᱛᱟᱥᱮ ᱱᱟᱦᱟᱜ ᱱᱩᱠᱩ ᱜᱟᱹᱥᱤ ᱛᱟᱠᱚᱣᱟᱜ ᱤᱭᱟᱹ ᱜᱮ ᱤᱫᱤ ᱠᱟᱜᱼᱟ, ᱨᱟᱪᱟ ᱜᱮ ᱱᱟᱦᱟᱜ᱾ ᱮᱱᱠᱷᱟᱱ ᱤᱫᱤ ᱠᱮᱜᱼᱟᱭ ᱫᱚ ᱛᱟᱥᱮ ᱠᱮᱜᱼᱟᱭ᱾ ᱛᱟᱭᱚᱢ ᱛᱟᱥᱮ ᱠᱮᱜᱼᱟᱭ ᱫᱚ ᱢᱤᱫ ᱦᱟᱹᱥᱤ ᱢᱟᱠᱚ ᱦᱤᱡᱩᱜ ᱠᱟᱱ᱾ ᱛᱟᱭᱚᱢ ᱦᱚᱸ ᱞᱟᱜᱟ ᱵᱟᱲᱟᱭᱮᱫ ᱠᱚᱣᱟᱭ᱾ ᱟᱨ ᱩᱱᱠᱩ ᱥᱤᱢ ᱢᱟ ᱢᱤᱫ ᱨᱟᱦᱟ ᱠᱚ ᱡᱩᱞᱩᱝ ᱫᱚ ᱦᱩᱲᱩ ᱡᱚᱢ ᱠᱚᱢᱟ᱾ ᱛᱟᱭᱚᱢ ᱢᱤᱫ ᱨᱟᱦᱟ ᱞᱟᱜᱟ ᱞᱟᱜᱟᱛᱮ ᱞᱟᱜᱟ ᱵᱷᱟᱜᱟᱜ ᱠᱟᱱᱟ᱾ ᱤᱭᱟᱹ, ᱦᱳᱭ ᱱᱟᱜ, ᱜᱮᱡᱽᱨᱟ ᱞᱮᱠᱟ ᱟᱨᱚ ᱠᱚ ᱦᱤᱡᱩᱜ ᱠᱟᱱ ᱜᱮᱭᱟ ᱥᱤᱢ ᱫᱚ᱾ ᱛᱟᱭᱚᱢ ᱫᱚ ᱪᱮᱫ ᱮ ᱪᱤᱠᱟᱹ ᱠᱮᱫ, ᱨᱟᱹᱜᱤᱭᱮᱱᱟᱭ ᱩᱱᱤ ᱫᱚ, ᱵᱟᱡᱮ ᱠᱷᱟᱵᱚᱲ ᱠᱮᱫᱮᱭᱟ ᱢᱤᱫᱴᱟᱹᱜ ᱥᱟᱺᱰᱤ ᱫᱚ᱾ ᱮᱱᱠᱷᱟᱱ ᱠᱷᱟᱵᱚᱲ ᱠᱮᱫᱮ ᱠᱷᱟᱱ ᱢᱟ ᱩᱱᱤ ᱦᱚᱸ ᱵᱟᱡᱟᱣ ᱮᱱᱟᱭ, ᱚᱸᱰᱮ ᱜᱮ ᱜᱚᱡ ᱩᱛᱟᱹᱨ ᱮᱱᱟᱭ᱾ ᱜᱚᱡ ᱩᱛᱟᱹᱨ ᱮᱱ ᱠᱷᱟᱱ ᱟᱨ ᱪᱮᱫ ᱮ ᱪᱤᱠᱟᱹᱭᱟ? ᱛᱟᱭᱚᱢ ᱜᱚᱡ ᱢᱟᱭ ᱜᱚᱡ ᱠᱮᱫᱮ ᱜᱮᱭᱟ, ᱛᱟᱭᱚᱢ ᱜᱟᱹᱥᱤ ᱢᱟᱭ ᱧᱮᱞ ᱠᱮᱫᱮᱭᱟ, ᱥᱤᱢ ᱥᱟᱺᱰᱤ ᱛᱟᱞᱮ ᱜᱚᱡ ᱠᱮᱫᱮᱭᱟ ᱢᱮᱱᱛᱮ᱾ ᱛᱟᱭᱚᱢ ᱦᱳᱭ, ᱩᱱᱤ ᱵᱟᱹᱦᱩ ᱠᱩᱲᱤ ᱫᱚ ᱪᱮᱫ ᱦᱚᱸ ᱵᱟᱭ ᱢᱮᱛᱟᱭ ᱠᱟᱱᱟ, ᱩᱱᱤ ᱟᱡᱤᱡ ᱦᱚᱧᱦᱟᱨ ᱦᱟᱲᱟᱢᱟᱜ ᱠᱟᱛᱷᱟ ᱜᱮ ᱱᱟᱦᱟᱜ ᱮ ᱦᱟᱞᱟ ᱥᱟᱱᱟ ᱟᱠᱟᱫ ᱫᱚ᱾ ᱮᱱᱠᱷᱟᱱ ᱩᱱᱤ ᱵᱟᱹᱦᱩ ᱠᱩᱲᱤ ᱫᱚ ᱪᱮᱫ ᱦᱚᱸ ᱵᱟᱭ ᱢᱮᱱ ᱵᱟᱲᱟ ᱟᱫᱮᱭᱟ᱾ ᱚᱱᱠᱟ ᱜᱮ ᱛᱟᱭᱚᱢ ᱫᱚ ᱟᱹᱭᱩᱵ ᱵᱮᱲᱟ ᱫᱚ ᱛᱟᱭᱚᱢ ᱫᱚ ᱜᱟᱹᱥᱤ ᱫᱚ ᱱᱟᱦᱟᱜ ᱛᱟᱭᱚᱢ ᱫᱚ ᱟᱨᱦᱚᱸ ᱦᱚᱲ ᱠᱚᱭ ᱦᱚᱦᱚ ᱡᱟᱣᱨᱟ ᱧᱚᱜ ᱠᱮᱫ ᱠᱚᱣᱟ᱾ ᱦᱚᱦᱚ ᱡᱟᱣᱨᱟ ᱠᱮᱫ ᱠᱚ ᱠᱷᱟᱱ ᱛᱟᱭᱚᱢ ᱫᱚ ᱢᱮᱛᱟᱭ ᱠᱟᱱᱟ ᱠᱚ, "ᱜᱟᱹᱥᱤ ᱵᱟᱹᱵᱩ, ᱪᱮᱫ ᱠᱷᱟᱹᱛᱤᱨᱮᱢ ᱡᱟᱣᱨᱟ ᱟᱠᱟᱫ ᱵᱚᱱᱟ?" "ᱵᱟᱝᱜᱮ, ᱡᱟᱣᱨᱟ ᱫᱚ ᱱᱚᱣᱟ ᱠᱷᱟᱹᱛᱤᱨ, ᱢᱮᱫ ᱨᱮᱯᱚ ᱠᱤᱢᱤᱱ ᱦᱟᱸᱜ ᱤᱧᱟᱹᱜ ᱨᱟᱪᱟ ᱦᱩᱲᱩ ᱛᱟᱥᱮ ᱤᱫᱤ ᱞᱮᱜᱼᱟ᱾ ᱟᱫᱚ ᱦᱩᱲᱩ ᱛᱟᱥᱮ ᱡᱚᱦᱚᱜ ᱟᱞᱮᱭᱤᱡ ᱥᱤᱢ ᱥᱟᱺᱰᱤ ᱫᱚᱭ ᱠᱷᱟᱵᱚᱲ ᱜᱚᱡ ᱠᱟᱫ ᱫᱮᱭᱟ᱾ ᱮᱱᱠᱷᱟᱱ ᱫᱚ ᱱᱤᱛᱚᱜ ᱫᱚ ᱤᱧ ᱦᱚᱧ ᱦᱟᱞᱟ ᱦᱚᱪᱚᱭᱮᱭᱟ", ᱚᱱᱠᱟᱭᱮᱫᱼᱟᱭ᱾ ᱮᱱᱠᱷᱟᱱ ᱟᱹᱛᱩ ᱦᱚᱲ ᱠᱚ ᱢᱮᱱᱟ, "ᱢᱟ ᱵᱟᱹᱵᱩ, ᱨᱮᱯᱚ ᱵᱟᱹᱵᱩ, ᱢᱟ ᱜᱟᱹᱥᱤ ᱢᱟ ᱱᱚᱝᱠᱟᱭ ᱢᱮᱱᱮᱫᱼᱟ, ᱛᱚᱵᱮ ᱦᱟᱞᱟ ᱦᱟᱭ ᱢᱮ᱾" ᱦᱳᱭ, ᱮᱱᱠᱷᱟᱱ ᱫᱚ ᱥᱤᱢ ᱥᱟᱺᱰᱤ ᱜᱤᱧ ᱠᱤᱨᱤᱧ ᱦᱟᱞᱟ ᱦᱟᱭᱟᱭ ᱢᱮᱱᱮᱫᱼᱟ᱾ ᱥᱤᱢ ᱥᱟᱺᱰᱤ ᱠᱤᱨᱤᱧ ᱦᱟᱞᱟᱭ ᱢᱮᱱ ᱠᱮᱫ ᱠᱷᱟᱱ, ᱜᱟᱹᱥᱤᱭᱟᱹ ᱢᱟᱨᱟ ᱠᱟᱛᱷᱟᱭ ᱩᱭᱦᱟᱹᱨ ᱠᱮᱜᱼᱟ᱾ ᱮᱱᱠᱷᱟᱱᱮ ᱢᱮᱱᱮᱜᱼᱟ, ᱤᱧ ᱫᱚ ᱢᱮᱱᱮᱜᱼᱟ ᱥᱤᱢ ᱥᱟᱺᱰᱤ ᱫᱚᱧ ᱵᱟᱝᱼᱟ ᱢᱮᱱᱮᱜᱼᱟ᱾ ᱠᱤᱨᱤᱧ ᱦᱟᱞᱟᱝ ᱟᱹᱧ ᱨᱮᱦᱚᱸ ᱤᱧ ᱫᱚ ᱵᱟᱹᱧ ᱦᱟᱛᱟᱣᱮᱭᱟ᱾ ᱮᱱᱠᱷᱟᱱ ᱠᱚ ᱢᱮᱛᱟᱭ ᱠᱟᱱᱟ, ᱪᱮᱫ ᱟᱫᱚᱢ ᱦᱟᱛᱟᱣᱟ? ᱪᱮᱫ ᱤᱧ ᱦᱟᱛᱟᱣᱟ ᱚᱱᱠᱟᱭᱮᱜᱼᱟ᱾ ᱤᱧ ᱫᱚ ᱵᱟᱹᱧ ᱦᱟᱛᱟᱣᱟ᱾ ᱮᱱᱠᱷᱟᱱ ᱠᱚ ᱢᱮᱛᱟᱭ ᱠᱟᱱᱟ, ᱤᱧ ᱫᱚ ᱡᱟᱦᱟᱸᱭᱤᱧ ᱠᱷᱟᱵᱚᱲ ᱟᱠᱟᱫ ᱫᱮᱭᱟᱭ, ᱠᱷᱟᱵᱚᱲ ᱜᱚᱡ ᱟᱠᱟᱫ ᱫᱮᱭᱟᱭ, ᱤᱧ ᱫᱚ ᱩᱱᱤᱜᱤᱧ ᱦᱟᱛᱟᱣᱮᱭᱟ᱾ ᱮᱱᱠᱷᱟᱱ ᱨᱮᱯᱚ ᱢᱟ ᱢᱮᱫᱦᱟ ᱢᱟᱭ ᱜᱚᱥᱚ ᱜᱚᱫ ᱠᱮᱫ ᱫᱚ᱾ ᱮᱱᱠᱷᱟᱱᱮ ᱢᱮᱱᱮᱜᱼᱟ, ᱤᱧ ᱫᱚ ᱵᱟᱹᱧ ᱮᱢᱚᱜᱼᱟ, ᱢᱮᱱᱮᱜᱼᱟ, ᱤᱧ ᱫᱚ ᱥᱤᱢ ᱜᱤᱧ ᱠᱤᱨᱤᱧᱟᱭᱟ᱾ ᱮᱱᱠᱷᱟᱱ ᱟᱹᱛᱩ ᱦᱚᱲ ᱠᱚᱠᱚ ᱢᱮᱛᱟᱭ ᱠᱟᱱᱟ, ᱛᱚᱵᱮ ᱱᱟᱹᱭ ᱤᱭᱟᱹ ᱠᱚ ᱜᱟᱹᱥᱤ ᱠᱚ ᱵᱩᱡᱷᱟᱹᱣ ᱠᱟᱱᱟ, ᱥᱤᱢ ᱠᱤᱨᱤᱧ ᱜᱮ ᱢᱮᱱᱮᱫ ᱫᱚ, ᱥᱤᱢ ᱜᱮ ᱠᱤᱨᱤᱧᱟᱢᱟ᱾ ᱮᱱᱠᱷᱟᱱ ᱱᱟᱹᱭ ᱦᱚᱸ ᱵᱟᱭ ᱨᱮᱵᱮᱱ ᱠᱟᱱᱟ, ᱜᱟᱹᱥᱤ ᱦᱚᱸ ᱛᱟᱭᱚᱢ ᱢᱟ ᱢᱮᱱᱮᱫᱼᱟ, ᱤᱧ ᱫᱚ ᱵᱟᱝᱜᱮ, ᱤᱧ ᱫᱚ ᱢᱟᱱᱮ ᱡᱟᱦᱟᱸᱭ ᱠᱷᱟᱵᱚᱲ ᱜᱚᱡ ᱟᱠᱟᱫ ᱫᱮ ᱩᱱᱤ ᱜᱮ ᱫᱚᱨᱠᱟᱨ, ᱤᱧ ᱫᱚ ᱤᱭᱟᱹ ᱫᱚᱧ ᱵᱟᱝᱟ, ᱥᱤᱢ ᱫᱚᱧ ᱵᱟᱝᱟ᱾ ᱛᱟᱭᱚᱢ ᱨᱮᱯᱚᱭ ᱢᱮᱱᱮᱫᱼᱟ, ᱵᱟᱝ, ᱵᱟᱹᱧ ᱮᱢᱚᱜᱼᱟ ᱢᱮᱱᱮᱫᱼᱟ, ᱠᱤᱢᱤᱱ ᱫᱚ ᱵᱟᱹᱧ ᱮᱢᱚᱜᱼᱟ ᱢᱮᱱᱮᱫᱼᱟ, ᱵᱟᱹᱧ ᱮᱢ ᱫᱟᱲᱮᱭᱟᱜᱼᱟ᱾ ᱮᱱᱠᱷᱟᱱ ᱟᱹᱛᱩ ᱦᱚᱲ ᱠᱚ ᱟᱹᱰᱤ ᱵᱩᱡᱷᱟᱹᱣ ᱠᱚ ᱵᱩᱡᱷᱟᱹᱣ ᱠᱮᱫᱮᱭᱟ᱾ ᱨᱮᱯᱚ, ᱦᱳᱭ ᱱᱟᱦᱟᱜ ᱤᱭᱟᱹ ᱠᱮ ᱱᱟᱦᱟᱜ ᱜᱟᱹᱥᱤ ᱠᱮ, ᱢᱟ ᱵᱩᱡᱷᱟᱹᱜ ᱢᱮ, ᱵᱟᱭ ᱨᱮᱵᱮᱱ ᱠᱟᱱᱟ᱾ ᱵᱟᱝᱟ ᱢᱮᱱᱮᱫᱼᱟ, ᱤᱧ ᱫᱚ ᱢᱮᱱᱮᱫᱼᱟ, ᱤᱭᱟᱹ ᱥᱤᱢ ᱫᱚᱧ ᱵᱟᱝᱟ, ᱤᱧ ᱫᱚ ᱡᱟᱦᱟᱸᱭ ᱠᱷᱟᱵᱚᱲ ᱜᱚᱡ ᱟᱠᱟᱫᱮ ᱩᱱᱤ ᱜᱮ ᱫᱚᱨᱠᱟᱨ ᱚᱱᱠᱟᱭ᱾ ᱛᱟᱭᱚᱢ ᱨᱮᱯᱚ ᱠᱚ ᱢᱮᱛᱟᱭ ᱠᱟᱱᱟ, ᱢᱟ ᱛᱚᱵᱮ ᱟᱢ ᱢᱟᱲᱟᱝ ᱮᱢ ᱦᱟᱛᱟᱣ ᱟᱠᱟᱫᱼᱟ, ᱡᱟᱦᱟᱸᱭ ᱨᱚᱜ ᱜᱚᱡ ᱞᱮᱫᱮᱭᱟᱭ, ᱩᱱᱤ ᱜᱮᱢ ᱦᱟᱛᱟᱣ ᱠᱮᱫᱮᱭᱟ, ᱮᱱᱠᱷᱟᱱ ᱱᱤᱛᱚᱜ ᱟᱡ ᱦᱚᱸ ᱵᱟᱭ ᱨᱮᱵᱮᱱ ᱠᱟᱱᱟ, ᱢᱟ ᱛᱚᱵᱮ ᱟᱢ ᱦᱚᱸ ᱱᱤᱛᱚᱜ ᱫᱚ ᱮᱢᱟᱭ ᱢᱮᱜᱮ᱾ ᱮᱱᱠᱷᱟᱱ ᱛᱟᱭᱚᱢ ᱟᱨᱮ ᱪᱤᱠᱟᱹᱭᱟ? ᱨᱮᱵᱮᱱ ᱛᱮ ᱦᱩᱭᱟᱫ ᱫᱮᱭᱟ, ᱟᱡ ᱢᱟᱲᱟᱝ ᱚᱱᱠᱟ ᱠᱮᱨᱟᱴᱮ ᱥᱟᱵ ᱟᱠᱟᱫᱼᱟ, ᱤᱧ ᱫᱚ ᱩᱱᱤ ᱠᱟᱰᱟ ᱜᱤᱧ ᱦᱟᱛᱟᱣᱮᱭᱟ ᱢᱮᱱᱛᱮ᱾ ᱮᱱᱠᱷᱟᱱ ᱱᱤᱛᱚᱜ ᱟᱡ ᱦᱚᱸ ᱠᱤᱢᱤᱱ ᱛᱟᱭ ᱠᱷᱟᱵᱚᱲ ᱜᱚᱡ ᱟᱠᱟᱫᱟ, ᱠᱤᱢᱤᱱ ᱜᱮ ᱮᱢ ᱫᱚᱨᱠᱟᱨ᱾ ᱮᱱᱠᱷᱟᱱ ᱢᱟ ᱛᱟᱭᱚᱢ ᱢᱟᱭ ᱮᱢᱟᱫ ᱫᱮ ᱜᱮᱭᱟ᱾ ᱛᱟᱭᱚᱢ ᱫᱚ ᱱᱩᱭ ᱠᱚᱲᱟ ᱱᱟᱦᱟᱜ ᱜᱟᱹᱥᱤ ᱦᱚᱯᱚᱱ ᱱᱟᱦᱟᱜ ᱢᱤᱫᱴᱮᱡ ᱛᱟᱦᱮᱸ ᱠᱟᱱ ᱫᱚ, ᱛᱟᱭᱚᱢ ᱫᱚ ᱤᱭᱟᱹ ᱩᱱᱤ ᱢᱟ ᱱᱟᱦᱟᱜ ᱦᱤᱞᱤ ᱥᱟᱹᱜᱟᱹᱭ ᱠᱟᱱ ᱜᱮᱭᱟ ᱱᱟᱦᱟᱜ, ᱩᱱᱤ ᱨᱮᱯᱚ ᱠᱤᱢᱤᱱ ᱢᱟ ᱱᱟᱦᱟᱜ᱾ ᱮᱱᱠᱷᱟᱱ ᱛᱟᱭᱚᱢ ᱫᱚ ᱵᱟᱯᱞᱟ ᱠᱮᱫᱮᱭᱟ ᱠᱚ ᱟᱨᱦᱚᱸ ᱱᱟᱹᱭ ᱥᱟᱞᱟᱜ᱾ ᱱᱟᱹᱭ ᱥᱟᱞᱟᱜ ᱠᱚ ᱵᱟᱯᱞᱟ ᱠᱮᱫᱮᱭᱟ᱾ ᱛᱟᱭᱚᱢ ᱫᱚ ᱡᱟᱦᱟᱸ ᱛᱤᱱᱟᱹᱜ ᱟᱨᱦᱚᱸ ᱥᱟᱢᱟᱱ ᱠᱚ ᱛᱟᱭ ᱛᱟᱦᱮᱸ ᱠᱟᱱᱟ, ᱮᱢᱟᱫ ᱫᱮᱭᱟ ᱠᱚ ᱛᱟᱦᱮᱱ ᱵᱟᱹᱦᱩ ᱠᱩᱲᱤ ᱜᱮ, ᱚᱱᱟ ᱥᱟᱢᱟᱱ ᱠᱚ ᱛᱟᱭᱚᱢ ᱫᱚ ᱱᱟᱹᱭ ᱜᱮ ᱡᱚᱛᱚ ᱵᱟᱭ ᱟᱹᱜᱩ ᱠᱮᱜᱼᱟ᱾ ᱟᱹᱜᱩ ᱠᱮᱫ ᱠᱷᱟᱱ ᱛᱟᱭᱚᱢ ᱫᱚ ᱨᱮᱯᱚ ᱫᱚ ᱟᱹᱰᱤ ᱟᱹᱲᱤᱥᱮ ᱟᱹᱲᱤᱥᱮᱱᱟᱭ, ᱛᱟᱭᱚᱢ ᱫᱚ ᱚᱸᱰᱮ ᱜᱮ ᱠᱟᱹᱦᱱᱤ ᱫᱚ ᱢᱩᱪᱟᱹᱫ ᱮᱱᱟ᱾ ᱱᱚᱣᱟ ᱠᱟᱹᱦᱱᱤ ᱟᱸᱡᱚᱢ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ? ᱟᱨ ᱠᱚᱢᱮᱱᱴ ᱠᱟᱛᱮ ᱞᱟᱹᱭ ᱯᱮ ᱛᱟᱵᱚᱱ᱾ ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱫᱚ ᱥᱟᱵᱥᱠᱨᱟᱭᱤᱵ ᱛᱚᱨᱟ ᱠᱟᱜ ᱯᱮ᱾ ᱟᱨᱦᱚᱸ ᱱᱚᱝᱠᱟ ᱜᱮ ᱱᱟᱣᱟ ᱠᱟᱹᱦᱱᱤ ᱟᱹᱜᱩ ᱠᱟᱛᱮ ᱟᱨᱚᱧ ᱦᱤᱡᱩᱜᱼᱟ᱾ ᱢᱩᱪᱟᱹᱫ ᱨᱮ ᱡᱚᱛᱚ ᱠᱚᱜᱮ ᱡᱚᱦᱟᱨ᱾